ᱤᱧ ᱯᱟᱥᱴᱟ ᱠᱷᱚᱱ ᱡᱷᱚᱛᱚ ᱠᱚᱜᱮ ᱡᱚᱦᱟᱨ᱾ ᱛᱮᱦᱮᱧ ᱟᱯᱮ ᱠᱚ ᱞᱟᱹᱜᱤᱫ ᱱᱟᱣᱟ ᱠᱟᱹᱦᱱᱤᱧ ᱟᱹᱜᱩ ᱟᱠᱟᱫᱼᱟ ᱟᱨ ᱠᱟᱹᱦᱱᱤ ᱨᱮᱱᱟᱜ ᱧᱩᱛᱩᱢ ᱫᱚ ᱢᱟᱹᱱᱢᱤ ᱥᱤᱨᱡᱚᱱ᱾ ᱛᱚᱵᱮ ᱵᱚᱭᱦᱟ ᱠᱚ, ᱵᱟᱝ ᱥᱠᱤᱯ ᱠᱟᱛᱮ ᱢᱩᱪᱟᱹᱫ ᱦᱟᱹᱨᱤᱡ ᱧᱮᱞ ᱛᱟᱵᱚᱱ ᱯᱮ, ᱟᱨ ᱵᱟᱝᱠᱷᱟᱱ ᱚᱠᱟ ᱦᱚᱸ ᱵᱟᱝ ᱯᱮ ᱟᱭᱩᱢᱟᱹᱱ ᱠᱮᱭᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱚᱱ ᱮᱛᱚᱦᱚᱵ ᱞᱮᱜᱮ᱾ ᱢᱟᱹᱱᱢᱤ ᱥᱤᱨᱡᱚᱱ ᱫᱚ ᱫᱷᱚᱨᱚᱢ ᱴᱷᱟᱹᱠᱩᱨᱟᱜ ᱢᱟᱭᱟ ᱢᱟᱦᱱᱟ ᱠᱟᱱᱟ᱾ ᱟᱹᱰᱤ ᱞᱮᱠᱟᱱ ᱫᱷᱚᱨᱚᱢ ᱨᱮ ᱟᱹᱰᱤ ᱞᱮᱠᱟᱱ ᱠᱟᱹᱦᱱᱤ ᱢᱮᱱᱟᱜᱼᱟ ᱢᱟᱹᱱᱢᱤ ᱥᱤᱨᱡᱚᱱ ᱤᱫᱤ ᱠᱟᱛᱮ᱾ ᱚᱱᱟ ᱠᱚ ᱫᱷᱚᱨᱚᱢ ᱯᱩᱛᱷᱤ ᱚᱴᱟᱜ ᱞᱮᱠᱷᱟᱱ ᱧᱮᱞᱚᱜᱼᱟ ᱟᱹᱰᱤ ᱞᱮᱠᱟᱱ ᱠᱟᱛᱷᱟ, ᱢᱮᱱᱠᱷᱟᱱ ᱚᱱᱟ ᱠᱚ ᱛᱤᱱᱟᱹᱝ ᱠᱷᱟᱹᱞᱤ, ᱛᱤᱱᱟᱹᱝ ᱥᱟᱹᱨᱤ, ᱚᱱᱟ ᱫᱚ ᱵᱟᱝ ᱞᱟᱹᱭᱚᱜᱼᱟ᱾ ᱚᱱᱠᱟᱜᱮ ᱟᱵᱚ ᱫᱷᱚᱨᱚᱢ ᱯᱩᱛᱷᱤ ᱟᱨ ᱵᱟᱝ ᱢᱟᱨᱮ ᱦᱟᱯᱲᱟᱢ ᱵᱤᱱᱛᱤ ᱵᱟᱠᱷᱮᱬ ᱠᱷᱚᱱ ᱵᱟᱲᱟᱭᱚᱜᱼᱟ, ᱯᱩᱭᱞᱩ ᱢᱟᱹᱱᱢᱤ ᱥᱤᱨᱤᱡ ᱫᱚ ᱱᱚᱝᱠᱟ ᱦᱩᱭ ᱞᱮᱱᱟ᱾ ᱯᱩᱭᱞᱩ ᱛᱮ ᱡᱚᱠᱷᱚᱱ ᱥᱚᱨᱚᱜᱽᱯᱩᱨᱤ, ᱢᱚᱧᱪᱚᱯᱩᱨᱤ, ᱡᱚᱞᱟᱯᱩᱨᱤ ᱟᱨ ᱯᱟᱛᱟᱞᱯᱩᱨᱤ ᱨᱮᱱᱟᱜ ᱜᱚᱲᱦᱚᱱ ᱦᱩᱭ ᱞᱮᱱᱟ, ᱩᱱᱨᱮ ᱥᱚᱨᱚᱜᱽᱯᱩᱨᱤ ᱠᱷᱚᱱ ᱫᱮᱵ ᱫᱮᱣᱟᱞ ᱠᱚ ᱡᱚᱞᱟᱯᱩᱨᱤ ᱛᱮ ᱛᱩᱯᱩᱱ ᱠᱚ ᱦᱤᱡᱩᱜ ᱠᱟᱱ ᱛᱟᱦᱮᱸᱫ ᱟᱨ ᱛᱚᱲᱮ ᱥᱩᱛᱟᱹᱢ ᱛᱮᱠᱚ ᱨᱟᱠᱟᱵ ᱪᱟᱞᱟᱜ ᱠᱟᱱ ᱛᱟᱦᱮᱸᱫ᱾ ᱩᱱᱠᱩ ᱫᱮᱵ ᱫᱮᱣᱟᱞ ᱠᱷᱚᱱ ᱢᱤᱫ ᱧᱩᱛᱩᱢᱟᱱ ᱫᱮᱵ ᱞᱤᱴᱟᱹ ᱜᱚᱸᱥᱟᱭ ᱮ ᱛᱟᱦᱮᱸ ᱠᱟᱱᱟ᱾ ᱩᱱᱤ ᱫᱚ ᱫᱮᱵ ᱠᱚᱭᱤᱡ ᱜᱚᱰᱮᱛ ᱟᱨ ᱵᱟᱝ ᱢᱟᱹᱡᱷᱤ ᱞᱮᱠᱟ ᱦᱚᱸᱭ ᱛᱟᱦᱮᱸ ᱠᱟᱱᱟ᱾ ᱩᱱᱤ ᱤᱫᱤ ᱠᱟᱛᱮ ᱥᱚᱨᱚᱜᱽᱯᱩᱨᱤ ᱨᱮ ᱢᱤᱫᱩᱱ ᱠᱚ ᱦᱩᱭᱩᱜ ᱠᱟᱱ ᱛᱟᱦᱮᱸᱫ᱾ ᱢᱤᱫ ᱫᱤᱱ ᱞᱤᱴᱟᱹ ᱜᱚᱸᱥᱟᱭ ᱫᱷᱚᱨᱚᱢ ᱴᱷᱟᱹᱠᱩᱨ ᱤᱥᱥᱚᱨᱮ ᱢᱮᱛᱟᱭ ᱠᱟᱱᱟ, "ᱤᱥᱥᱚᱨ, ᱟᱹᱵᱤᱱ ᱢᱟ ᱟᱹᱰᱤ ᱞᱮᱠᱟᱱ ᱡᱤᱵᱽ ᱡᱤᱭᱟᱹᱞᱤ ᱵᱤᱱ ᱵᱮᱱᱟᱣ ᱠᱮᱫ ᱠᱚᱣᱟ, ᱢᱮᱱᱠᱷᱟᱱ ᱟᱵᱚ ᱢᱟᱱᱟᱣ ᱜᱩᱱᱟᱹᱣ ᱞᱟᱹᱜᱤᱫ ᱢᱟᱹᱱᱢᱤ ᱵᱮᱱᱟᱣ ᱠᱚᱵᱤᱱ ᱥᱮ᱾" ᱟᱫᱚ ᱢᱤᱫ ᱫᱤᱱ ᱤᱥᱥᱚᱨ ᱫᱚ ᱡᱚᱞᱟᱯᱩᱨᱤ ᱛᱮ ᱩᱢᱩᱜ ᱦᱮᱡ ᱟᱠᱟᱱ ᱚᱠᱛᱚ ᱨᱮ ᱞᱤᱴᱟᱹ ᱜᱚᱸᱥᱟᱭᱟᱜ ᱠᱟᱛᱷᱟᱭ ᱩᱭᱦᱟᱹᱨ ᱧᱟᱢ ᱠᱮᱫᱼᱟ ᱟᱨ ᱩᱢᱩᱜ ᱡᱚᱦᱚᱜ ᱤᱥᱠᱤᱨ ᱤᱥᱠᱤᱨ ᱛᱮ ᱢᱟᱹᱭᱞᱟᱹᱭ ᱤᱥᱠᱤᱨ ᱩᱰᱩᱠ ᱠᱮᱫᱼᱟ ᱟᱨ ᱚᱱᱟ ᱤᱥᱠᱤᱨ ᱢᱟᱹᱞᱤᱭᱟᱹ ᱠᱷᱚᱱ ᱵᱟᱨᱭᱟ ᱪᱮᱬᱮ ᱵᱮᱱᱟᱣ ᱠᱮᱫ ᱠᱤᱱᱟᱭ᱾ ᱟᱫᱚ ᱚᱝ ᱜᱚᱫ ᱠᱟᱛᱮ ᱡᱤᱣᱤ ᱦᱚᱸᱭ ᱪᱟᱞᱟᱜ ᱠᱤᱱᱟ᱾ ᱟᱨ ᱩᱱᱠᱤᱱ ᱪᱮᱬᱮ ᱫᱚ ᱦᱟᱸᱥ ᱟᱨ ᱦᱟᱸᱥᱞᱤ ᱢᱮᱱᱛᱮ ᱧᱩᱛᱩᱢᱮ ᱮᱢᱟᱫ ᱠᱤᱱᱟ᱾ ᱩᱱᱠᱤᱱ ᱫᱚ ᱦᱟᱸᱥ ᱦᱟᱸᱥᱞᱤ ᱪᱮᱬᱮ ᱚᱜᱚᱢ ᱫᱚᱨᱭᱟ ᱪᱮᱛᱟᱱ ᱪᱮᱛᱟᱱ ᱛᱮᱠᱤᱱ ᱩᱰᱟᱹᱣ ᱵᱟᱲᱟᱭᱟ, ᱢᱮᱱᱠᱷᱟᱱ ᱡᱤᱨᱟᱹᱜ ᱞᱟᱹᱜᱤᱫ ᱴᱷᱟᱶ ᱜᱮ ᱵᱟᱝᱠᱤᱱ ᱧᱟᱢᱟ᱾ ᱠᱷᱟᱱ ᱜᱮ ᱜᱚᱴᱟ ᱟᱹᱪᱩᱨ ᱵᱟᱲᱟ ᱠᱟᱛᱮ ᱤᱥᱚᱨᱟᱜ ᱛᱟᱨᱮᱱ ᱨᱮ ᱦᱮᱡ ᱠᱟᱛᱮ ᱠᱤᱱ ᱟᱵ ᱜᱚᱫᱚᱜᱼᱟ᱾ ᱩᱱᱨᱮ ᱥᱤᱧ ᱥᱟᱫᱚᱢ ᱫᱟᱜ ᱧᱩ ᱚᱱᱟ ᱡᱚᱞᱟᱯᱩᱨᱤ ᱛᱮ ᱦᱮᱡ ᱮᱱᱟᱭ᱾ ᱫᱟᱜ ᱧᱩ ᱚᱠᱛᱚ ᱩᱱᱤ ᱥᱤᱧ ᱥᱟᱫᱚᱢᱟᱜ ᱢᱚᱪᱟ ᱠᱷᱚᱱ ᱯᱷᱮᱬᱮ ᱯᱷᱚᱛᱚᱨ ᱚᱰᱚᱠ ᱮᱱᱟ ᱟᱨ ᱥᱤᱧ ᱥᱟᱫᱚᱢ ᱫᱚ ᱫᱟᱜ ᱧᱩ ᱠᱟᱛᱮ ᱮ ᱨᱟᱠᱟᱵ ᱨᱩᱣᱟᱹᱲ ᱮᱱᱟ᱾ ᱚᱱᱟ ᱯᱷᱮᱬᱮ ᱯᱷᱚᱛᱚᱨ ᱜᱚᱴᱟ ᱫᱚᱨᱭᱟ ᱯᱟᱥᱱᱟᱣ ᱮᱱᱟ᱾ ᱟᱫᱚ ᱤᱥᱥᱚᱨ ᱩᱱᱠᱤᱱ ᱦᱟᱸᱥ ᱟᱨ ᱦᱟᱸᱥᱞᱤ ᱢᱮᱛᱟ ᱠᱤᱱᱟᱭ, ᱵᱟᱝᱢᱟ ᱟᱹᱵᱤᱱ ᱚᱱᱟ ᱯᱷᱮᱬᱮ ᱯᱷᱚᱛᱚ ᱨᱮ ᱟᱵᱚᱜ ᱵᱤᱱ᱾" ᱟᱫᱚ ᱩᱱᱠᱤᱱ ᱪᱮᱬᱮ ᱦᱟᱸᱥ ᱟᱨ ᱦᱟᱸᱥᱞᱤ ᱫᱚ ᱚᱱᱟ ᱯᱷᱚᱛᱚ ᱨᱮᱠᱤᱱ ᱟᱵ ᱜᱚᱫ ᱮᱱᱟ᱾ ᱠᱷᱟᱱ ᱜᱮ ᱫᱟᱜ ᱨᱮᱫᱚ ᱟᱫᱚ ᱵᱟᱹᱠᱤᱱ ᱩᱱᱩᱢ ᱞᱮᱱᱟ᱾ ᱟᱹᱰᱤ ᱫᱤᱱ ᱛᱟᱭᱚᱢ ᱩᱱᱠᱤᱱ ᱦᱟᱸᱥ ᱟᱨ ᱦᱟᱸᱥᱞᱤ ᱫᱚ ᱠᱷᱤᱞᱰᱩ ᱠᱷᱤᱞᱰᱩ ᱛᱮ ᱦᱟᱸᱥᱞᱤ ᱫᱚᱭ ᱦᱟᱢᱟᱞ ᱦᱚᱲᱢᱚᱭᱮᱱᱟ᱾ ᱟᱨ ᱤᱥᱥᱚᱨ ᱵᱮᱱᱟᱣ ᱞᱮᱫ ᱡᱚᱞᱟᱯᱩᱨᱤ ᱥᱤᱨᱚᱢ ᱠᱟᱨᱟᱢ ᱵᱩᱴᱟᱹ ᱨᱮ ᱛᱩᱠᱟᱹ ᱠᱤᱱ ᱵᱮᱱᱟᱣ ᱠᱮᱜᱼᱟ᱾ ᱟᱨ ᱦᱟᱸᱥᱞᱤ ᱫᱚ ᱵᱟᱨᱭᱟᱭ ᱵᱤᱞᱤ ᱠᱮᱜᱼᱟ᱾ ᱩᱱᱨᱮ ᱦᱟᱸᱥᱞᱤ ᱫᱚ ᱵᱤᱞᱤ ᱜᱩᱸᱜᱩᱫ ᱠᱟᱜᱼᱟᱭ ᱟᱨ ᱦᱟᱸᱥ ᱫᱚ ᱡᱚᱢᱟᱜ ᱠᱚᱭ ᱛᱚᱞᱟᱥ ᱟᱹᱜᱩᱣᱟᱹᱠᱤᱱ ᱛᱟᱦᱮᱸᱫ᱾ ᱠᱤᱪᱷᱩ ᱫᱤᱱ ᱛᱟᱭᱚᱢ ᱚᱱᱟ ᱵᱤᱞᱤ ᱠᱷᱚᱱ ᱵᱟᱨᱭᱟ ᱢᱟᱹᱱᱢᱤ ᱠᱤᱱ ᱡᱟᱱᱟᱢ ᱮᱱᱟ, ᱢᱤᱫᱴᱤᱡ ᱫᱚ ᱠᱚᱲᱟ ᱟᱨ ᱢᱤᱫᱴᱤᱡ ᱫᱚ ᱠᱩᱲᱤ᱾ ᱢᱮᱱᱠᱷᱟᱱ ᱩᱱᱠᱤᱱ ᱢᱟᱹᱱᱢᱤ ᱦᱚᱯᱚᱱ ᱫᱚᱦᱚ ᱠᱤᱱ ᱞᱟᱹᱜᱤᱫ ᱵᱩᱜᱤ ᱧᱚᱜ ᱴᱷᱟᱶ ᱜᱮ ᱵᱟᱹᱠᱤᱱ ᱧᱟᱢ ᱞᱮᱫᱼᱟ᱾ ᱠᱷᱟᱱ ᱫᱚ ᱡᱚᱞᱟᱯᱩᱨᱤ ᱯᱚᱨᱟᱭᱱᱤ ᱥᱟᱠᱟᱢ ᱨᱮᱠᱤᱱ ᱜᱤᱛᱤᱡ ᱠᱮᱫ ᱠᱤᱱᱟ᱾ ᱜᱤᱛᱤᱡ ᱠᱮᱫ ᱠᱤᱱ ᱚᱠᱛᱚ ᱨᱮ ᱚᱱᱟ ᱫᱚ ᱩᱱᱩᱢ ᱤᱫᱤᱜ ᱠᱟᱱᱟ᱾ ᱱᱚᱣᱟ ᱠᱚ ᱠᱟᱛᱷᱟ ᱤᱥᱥᱚᱨᱮ ᱵᱟᱲᱟᱭ ᱧᱟᱢ ᱠᱮᱫ ᱛᱮ ᱩᱱᱠᱤᱱ ᱢᱟᱹᱱᱢᱤ ᱦᱚᱯᱚᱱ ᱜᱩᱸᱜᱩ ᱠᱟᱛᱮ ᱥᱮᱨᱢᱟ ᱯᱩᱨᱤ ᱥᱮᱫ ᱩᱰᱟᱹᱜ ᱮ ᱢᱮᱛᱟᱜ ᱠᱤᱱᱟ ᱟᱨ ᱫᱷᱟᱹᱨᱛᱤ ᱯᱩᱨᱤ ᱨᱮ ᱟᱬᱜᱚᱱᱮ ᱢᱮᱛᱟᱜ ᱠᱤᱱᱟ᱾ ᱟᱫᱚ ᱵᱚᱥᱢᱚᱛᱟ ᱨᱮ ᱟᱬᱜᱚ ᱠᱟᱛᱮ ᱢᱟᱹᱱᱢᱤ ᱦᱚᱯᱚᱱ ᱫᱚ ᱞᱤᱴᱟᱹ ᱴᱷᱮᱱ ᱠᱤᱱ ᱫᱚᱦᱚ ᱦᱚᱴᱚ ᱠᱟᱜ ᱠᱤᱱᱟ᱾ ᱟᱨ ᱦᱟᱸᱥ ᱟᱨ ᱦᱟᱸᱥᱞᱤ ᱫᱚ ᱠᱤᱱ ᱩᱰᱟᱹᱣ ᱮᱱᱟ ᱟᱨ ᱛᱤᱥ ᱦᱚᱸ ᱵᱟᱹᱠᱤᱱ ᱨᱩᱣᱟᱹᱲ ᱞᱮᱱᱟ᱾ ᱞᱤᱴᱟᱹ ᱜᱚᱸᱥᱟᱭ ᱩᱱ ᱠᱷᱚᱱ ᱜᱮ ᱢᱟᱹᱱᱢᱤ ᱦᱚᱯᱚᱱ ᱦᱟᱨᱟ ᱠᱷᱟᱹᱛᱤᱨ ᱛᱮ ᱢᱚᱱᱮ ᱜᱚᱴᱟ ᱠᱮᱫᱟᱭ ᱟᱨ ᱦᱟᱨᱟ ᱵᱩᱨᱩ ᱦᱚᱸᱭ ᱪᱷᱩᱴᱟᱹᱣ ᱮᱱᱟ᱾ ᱩᱱᱨᱮ ᱩᱱᱠᱤᱱ ᱫᱚ ᱦᱟᱸᱰᱮ ᱱᱟᱰᱮ ᱫᱚᱦᱚ ᱵᱟᱲᱟ ᱠᱮᱫ ᱠᱤᱱᱟᱭ᱾ ᱯᱩᱞᱩᱡ ᱫᱚᱭ ᱫᱚᱦᱚ ᱠᱮᱫ ᱠᱤᱱᱟ ᱠᱟᱹᱥᱤ ᱴᱟᱺᱰᱤ ᱨᱮ᱾ ᱤᱱᱟᱹ ᱛᱟᱭᱚᱢ ᱫᱚ ᱡᱟᱹᱱᱩᱢ ᱫᱷᱩᱯ ᱛᱮ ᱤᱫᱤ ᱠᱮᱫ ᱠᱤᱱᱟᱭ᱾ ᱚᱸᱰᱮ ᱪᱮᱫ ᱠᱚᱪᱚ ᱵᱟᱝ ᱜᱟᱱ ᱞᱮᱱᱛᱮ ᱦᱤᱦᱤᱲᱤ ᱯᱤᱯᱤᱲᱤ ᱛᱮ ᱤᱫᱤ ᱥᱮᱴᱮᱨ ᱠᱮᱫ ᱠᱤᱱᱟᱭ᱾ ᱦᱤᱦᱤᱲᱤ ᱯᱤᱯᱤᱲᱤ ᱨᱮ ᱛᱟᱦᱮᱱ ᱚᱠᱛᱚ ᱨᱮ ᱩᱱᱠᱤᱱ ᱫᱚᱠᱤᱱ ᱦᱟᱨᱟ ᱡᱩᱣᱟᱹᱱ ᱮᱱᱟ ᱟᱨ ᱢᱟᱲᱟᱝ ᱨᱮᱜᱮ ᱩᱱᱠᱤᱱ ᱫᱚ ᱪᱷᱟᱹᱴᱭᱟᱹᱨ ᱠᱟᱛᱮ ᱯᱤᱞᱪᱩ ᱦᱟᱲᱟᱢ, ᱯᱤᱞᱪᱩ ᱵᱩᱰᱷᱤ ᱢᱮᱱᱛᱮ ᱮ ᱧᱩᱛᱩᱢ ᱞᱮᱫ ᱠᱤᱱᱟ᱾ ᱫᱷᱚᱨᱚᱢ ᱴᱷᱟᱹᱠᱩᱨ ᱤᱥᱚᱨ ᱱᱩᱠᱤᱱ ᱢᱟᱹᱱᱢᱤ ᱠᱷᱚᱱ ᱜᱮ ᱢᱟᱹᱱᱢᱤ ᱪᱟᱲ ᱢᱟᱭ ᱮᱛᱚᱦᱚᱵ ᱟᱠᱟᱫᱼᱟ᱾ ᱟᱫᱚ ᱞᱤᱴᱟᱹ ᱜᱚᱸᱥᱟᱭ ᱢᱤᱫ ᱫᱤᱱ ᱯᱤᱞᱪᱩ ᱛᱤᱠᱤᱱ ᱵᱤᱨ ᱥᱮᱫ ᱮ ᱤᱫᱤ ᱠᱮᱫ ᱠᱤᱱᱟ ᱟᱨ ᱨᱟᱹᱱᱩ ᱨᱟᱱ ᱠᱚᱭ ᱞᱟ ᱟᱹᱜᱩ ᱦᱚᱪᱚ ᱠᱮᱫ ᱠᱤᱱᱟ᱾ ᱨᱟᱹᱱᱩ ᱠᱚ ᱵᱮᱱᱟᱣ ᱠᱟᱛᱮ ᱥᱟᱜᱟᱫ ᱪᱟᱣᱞᱮ ᱛᱮ ᱦᱟᱺᱰᱤ ᱫᱚᱦᱚ ᱦᱚᱪᱚ ᱠᱮᱫ ᱠᱤᱱᱟᱭ᱾ ᱟᱫᱚ ᱦᱟᱺᱰᱤ ᱠᱚ ᱤᱥᱤᱱᱮᱱ ᱠᱷᱟᱱ ᱯᱩᱭᱞᱩᱣᱟᱜ ᱫᱚᱭ ᱫᱟᱝ ᱦᱚᱪᱚ ᱠᱮᱫ ᱠᱤᱱᱟ ᱟᱨ ᱫᱚᱥᱟᱨᱟᱜ ᱫᱚᱭ ᱵᱚᱰᱚᱡ ᱦᱚᱪᱚ ᱠᱮᱫ ᱠᱤᱱᱟ ᱟᱨ ᱯᱮᱭᱟ ᱯᱷᱩᱲᱩᱜ ᱦᱚᱪᱚ ᱠᱟᱛᱮ ᱦᱟᱺᱰᱤ ᱪᱚᱰᱚᱨᱮ ᱢᱮᱛᱟᱜ ᱠᱤᱱᱟ᱾ ᱯᱩᱭᱞᱩᱣᱟᱜ ᱫᱚ ᱩᱱᱤ ᱫᱷᱚᱨᱚᱢ ᱴᱷᱟᱹᱠᱩᱨ ᱢᱟᱨᱟᱝ ᱵᱩᱨᱩ ᱧᱩᱛᱩᱢ ᱛᱮ ᱟᱨ ᱫᱚᱥᱟᱨᱟᱜ ᱫᱚ ᱯᱤᱞᱪᱩ ᱦᱟᱲᱟᱢ ᱯᱤᱞᱪᱩ ᱵᱩᱰᱷᱤ ᱧᱩᱛᱩᱢ ᱛᱮ᱾ ᱟᱫᱚ ᱚᱱᱟ ᱥᱟᱨᱮᱡ ᱛᱮᱫ ᱫᱚᱭ ᱧᱩ ᱦᱚᱪᱚ ᱠᱮᱫ ᱠᱤᱱᱟ᱾ ᱟᱨ ᱩᱱ ᱦᱤᱞᱳᱜ ᱫᱚ ᱞᱤᱴᱟᱹ ᱫᱚ ᱯᱤᱞᱪᱩ ᱛᱤᱠᱤᱱ ᱮᱠᱞᱟ ᱜᱮ ᱵᱟᱹᱜᱤ ᱦᱚᱴᱚᱣᱟᱜ ᱠᱤᱱᱟᱭ ᱟᱨ ᱩᱱᱠᱤᱱ ᱫᱚ ᱚᱱᱟ ᱦᱟᱺᱰᱤ ᱟᱹᱰᱤ ᱪᱮᱦᱨᱟ ᱠᱤᱱ ᱵᱩᱡᱷᱟᱹᱣ ᱠᱮᱜᱼᱟ᱾ ᱟᱨᱦᱚᱸ ᱠᱤᱱ ᱧᱩ ᱤᱫᱤ ᱠᱮᱜᱼᱟ᱾ ᱧᱩ ᱧᱩ ᱛᱮᱠᱤᱱ ᱵᱩᱞ ᱮᱱᱟ᱾ ᱵᱩᱞ ᱛᱮ ᱚᱠᱟ ᱦᱚᱸ ᱵᱟᱝᱠᱤᱱ ᱵᱩᱡᱷᱟᱹᱣ ᱫᱟᱲᱮᱭᱟᱜᱼᱟ᱾ ᱟᱨ ᱠᱷᱤᱞᱰᱩ ᱠᱷᱤᱞᱰᱩ ᱛᱮ ᱫᱩᱞᱟᱹᱲ ᱥᱟᱹᱜᱟᱹᱭ ᱦᱚᱸᱠᱤᱱ ᱛᱚᱞ ᱠᱮᱜᱼᱟ᱾ ᱫᱚᱥᱟᱨ ᱥᱮᱛᱟᱜ ᱨᱮ ᱞᱤᱴᱟᱹ ᱜᱚᱸᱥᱟᱭ ᱦᱮᱡ ᱜᱚᱫ ᱮᱱᱟ ᱟᱨᱮ ᱦᱚᱦᱚ ᱜᱚᱫ ᱠᱮᱜᱼᱟ᱾ ᱠᱷᱟᱱ ᱜᱮ ᱯᱤᱞᱪᱩ ᱛᱤᱠᱤᱱ ᱞᱟᱡᱟᱣ ᱠᱤᱱ ᱟᱹᱭᱠᱟᱹᱣ ᱠᱮᱜᱼᱟ᱾ ᱟᱨ ᱞᱤᱴᱟᱹ ᱥᱟᱢᱟᱝ ᱛᱮ ᱦᱮᱡ ᱠᱟᱛᱮ ᱟᱫᱚ ᱠᱤᱱ ᱢᱮᱛᱟᱭ ᱠᱟᱱᱟ, ᱵᱟᱝᱢᱟ ᱟᱹᱰᱤ ᱢᱟᱨᱟᱝ ᱞᱤᱧ ᱠᱟᱹᱭ ᱠᱟᱜᱼᱟ ᱢᱮᱱᱛᱮ᱾ ᱩᱱᱨᱮ ᱞᱤᱴᱟᱹ ᱫᱚ ᱟᱫᱚ ᱩᱱᱠᱤᱱᱮ ᱪᱟᱹᱣᱰᱟᱹᱞ ᱠᱟᱜ ᱠᱤᱱᱟ ᱟᱨ ᱛᱟᱭᱚᱢ ᱫᱚᱭ ᱵᱟᱯᱞᱟ ᱠᱟᱜ ᱠᱤᱱᱟ᱾ ᱩᱱ ᱠᱷᱚᱱ ᱜᱮ ᱯᱤᱞᱪᱩ ᱛᱤᱠᱤᱱᱟᱜ ᱛᱤᱨᱤ ᱯᱩᱨᱩᱥ ᱥᱟᱹᱜᱟᱹᱭ ᱫᱚ ᱟᱹᱰᱤ ᱱᱟᱯᱟᱭ ᱛᱮ ᱠᱷᱟᱸᱰᱟᱣ ᱮᱱᱟ ᱟᱨ ᱩᱱᱠᱤᱱ ᱨᱤᱱ ᱮᱭᱟᱭ ᱠᱚᱲᱟ ᱮᱭᱟᱭ ᱠᱩᱲᱤ ᱠᱚ ᱦᱩᱭ ᱮᱱᱟ᱾ ᱟᱨ ᱩᱱᱠᱩ ᱦᱚᱸ ᱚᱱᱠᱟ ᱜᱮ ᱵᱚᱭᱦᱟ ᱵᱚᱭᱦᱟ ᱠᱤᱱ ᱵᱟᱯᱞᱟ ᱠᱟᱜ ᱠᱚᱣᱟ᱾ ᱟᱨ ᱚᱱᱠᱟ ᱞᱮᱠᱟ ᱜᱮ ᱮᱭᱟᱭ ᱥᱟᱹᱜᱟᱹᱭ ᱠᱤᱱ ᱮᱢᱟᱜ ᱠᱚᱣᱟ᱾ ᱤᱱᱟᱹ ᱛᱟᱭᱚᱢ ᱠᱷᱚᱱ ᱫᱚ ᱵᱚᱭᱦᱟ ᱵᱚᱭᱦᱟ ᱵᱟᱯᱞᱟ ᱫᱚ ᱢᱩᱪᱟᱹᱫ ᱮᱱᱟ᱾ ᱟᱨ ᱡᱟᱦᱟᱸᱭ ᱠᱚ ᱵᱟᱯᱞᱟᱜ ᱠᱷᱟᱱ ᱩᱱᱠᱩ ᱫᱚᱠᱚ ᱪᱟᱹᱣᱰᱟᱹᱞᱮᱫ ᱠᱚᱣᱟ, ᱵᱟᱝᱢᱟ ᱟᱨ ᱚᱠᱚᱭ ᱦᱚᱸ ᱱᱚᱝᱠᱟ ᱟᱞᱚ ᱠᱚ ᱵᱟᱹᱲᱤᱡ ᱢᱟ ᱢᱮᱱᱛᱮ᱾ ᱱᱚᱜᱼᱚ ᱱᱚᱝᱠᱟ ᱤᱫᱤ ᱠᱟᱛᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱢᱟᱹᱱᱢᱤ ᱡᱟᱲ ᱠᱤᱱ ᱯᱟᱨᱪᱟᱣ ᱦᱚᱴᱚ ᱞᱮᱫ᱾ ᱱᱚᱣᱟ ᱠᱟᱹᱦᱱᱤ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱠᱩᱥᱤᱭᱟᱜ ᱠᱷᱟᱱ ᱯᱮ ᱞᱟᱭᱤᱠ ᱛᱟᱵᱚᱱ ᱯᱮ ᱟᱨ ᱟᱯᱮ ᱨᱤᱱ ᱜᱟᱛᱮ ᱠᱚ ᱴᱷᱮᱱ ᱟᱨ ᱵᱟᱝ ᱵᱚᱭᱦᱟ ᱢᱤᱥᱤ ᱠᱚ ᱴᱷᱮᱱ ᱥᱮᱭᱟᱨ ᱛᱟᱵᱚᱱ ᱯᱮ᱾ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱛᱮ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ ᱟᱨ ᱥᱩᱨ ᱨᱮ ᱦᱤᱡᱩᱜ ᱠᱟᱱ ᱵᱮᱞ ᱟᱭᱠᱚᱱ ᱦᱚᱸ ᱡᱚᱴᱮᱫ ᱛᱚᱨᱟᱭ ᱛᱟᱵᱚᱱ ᱯᱮ, ᱡᱟᱦᱟᱸ ᱫᱟᱭ ᱛᱮ ᱱᱟᱣᱟ ᱵᱷᱤᱰᱤᱭᱳ ᱞᱤᱧ ᱟᱯᱞᱳᱰ ᱞᱮᱠᱷᱟᱱ ᱞᱟᱜᱮ ᱫᱷᱟᱨᱟ ᱯᱮ ᱧᱟᱢ ᱠᱮᱭᱟ᱾